ᱥᱟᱱᱟᱢ ᱠᱚ ᱡᱚᱦᱟᱨ᱾ ᱱᱚᱣᱟ ᱫᱚ ᱦᱩᱭᱩᱜ ᱠᱟᱱᱟ ᱵᱤᱨᱵᱷᱩᱢ ᱡᱮᱞᱟ ᱨᱮᱱᱟᱜ ᱡᱟᱹᱱᱩᱢᱰᱤ ᱥᱚᱞᱟᱜᱟᱹᱲᱤᱭᱟᱹ᱾ ᱟᱫᱚ ᱱᱚᱰᱮ ᱛᱟᱞᱟ ᱵᱟ ᱥᱟᱞᱟᱜ ᱧᱟᱯᱟᱢ ᱦᱩᱭ ᱠᱟᱱᱟ, ᱠᱚ ᱦᱤᱨᱤ ᱵᱟᱲᱟ ᱦᱩᱭᱩᱜ ᱠᱟᱱᱟ᱾ ᱱᱩᱠᱩ ᱫᱚ ᱡᱚᱛᱚ ᱜᱮ ᱨᱩᱥᱤᱠᱟ ᱠᱟᱱ ᱛᱟᱵᱚᱱᱟ ᱠᱚ᱾ ᱥᱚᱢᱟᱡᱽ ᱨᱮ ᱟᱹᱰᱤ ᱮᱱᱮᱢ ᱢᱮᱱᱟᱜ ᱛᱟᱠᱚᱣᱟ᱾ ᱛᱟᱦᱚᱞᱮ ᱛᱟᱞᱟ ᱵᱟ ᱧᱩᱛᱩᱢ ᱫᱚ? ᱠᱟᱞᱤᱫᱟᱥ ᱯᱟᱣᱨᱤᱭᱟ᱾ ᱠᱟᱞᱤᱫᱟᱥ ᱯᱟᱣᱨᱤᱭᱟ᱾ ᱦᱮᱸ, ᱟᱫᱚ ᱟᱵᱚ ᱢᱟ ᱱᱟᱦᱟᱜ ᱥᱤᱞᱫᱟᱹ ᱫᱤᱥᱚᱢ ᱦᱚᱲ᱾ ᱥᱤᱞᱫᱟᱹ ᱫᱤᱥᱚᱢ ᱨᱮ ᱱᱚᱜᱼᱚᱭ ᱡᱟᱦᱟᱸ ᱵᱚᱱ ᱛᱷᱩᱛᱤᱭᱟ ᱫᱤᱱᱟᱹᱢ ᱜᱮ ᱡᱮ 12 ᱯᱟᱹᱨᱤᱥ ᱥᱟᱱᱛᱟᱲ ᱡᱟᱹᱛᱤ ᱢᱮᱱᱟᱜ ᱠᱚᱣᱟ, ᱢᱮᱱᱠᱷᱟᱱ ᱯᱟᱹᱣᱨᱤᱭᱟᱹ, ᱰᱚᱲᱠᱟ, ᱪᱚᱬᱮ, ᱱᱩᱠᱩ ᱠᱚᱫᱚ ᱮᱠᱟᱞ ᱜᱮ ᱵᱟᱠᱚ ᱧᱮᱞᱚᱜ ᱠᱟᱱᱟ ᱚᱱᱟ ᱵᱟᱸᱠᱩᱲᱟ, ᱡᱷᱟᱲᱜᱨᱟᱢ ᱠᱚᱨᱮ ᱫᱚ, ᱢᱮᱫᱽᱱᱤᱯᱩᱨ ᱠᱚᱨᱮ ᱫᱚ᱾ ᱟᱫᱚ ᱪᱚᱬᱮ ᱠᱚᱫᱚ ᱱᱟᱦᱟᱜ ᱢᱤᱫ ᱵᱟᱨ ᱫᱚᱠᱚ ᱧᱮᱞᱚᱜ ᱠᱟᱱ ᱜᱮᱭᱟ ᱯᱩᱨᱩᱞᱤᱭᱟᱹ ᱨᱮ᱾ ᱛᱚ ᱯᱟᱹᱣᱨᱤᱭᱟᱹ ᱦᱚᱲ ᱠᱚᱫᱚ ᱚᱱᱠᱟ ᱵᱟᱠᱚ ᱧᱮᱞ ᱵᱟᱲᱟᱜ ᱠᱟᱱᱟ, ᱚᱱᱟᱛᱮ ᱟᱹᱰᱤ ᱨᱟᱹᱥᱠᱟᱹ᱾ ᱛᱟᱦᱚᱞᱮ ᱛᱟᱞᱟ ᱵᱟ, ᱟᱯᱮ ᱫᱚ ᱪᱮᱫ ᱠᱚᱯᱮ ᱵᱚᱸᱜᱟᱜᱼᱟ ᱟᱯᱮᱭᱟᱜ ᱵᱚᱝᱥᱚ ᱛᱮ? ᱟᱞᱮᱭᱟᱜ ᱵᱚᱝᱥᱚ ᱛᱮᱫᱚ ᱵᱚᱸᱜᱟ ᱵᱩᱨᱩᱜ ᱜᱮᱭᱟᱞᱮ ᱱᱚᱜᱼᱚ ᱱᱚᱝᱠᱟ ᱟᱯᱜᱤ ᱵᱚᱸᱜᱟ ᱠᱚ, ᱟᱯᱜᱤ ᱵᱚᱸᱜᱟ ᱫᱚ ᱵᱟᱹᱱᱩᱜ ᱠᱚ ᱛᱟᱞᱮᱭᱟ, ᱵᱟᱞᱮ ᱵᱚᱸᱜᱟᱭᱟ, ᱡᱟ ᱵᱟᱦᱟ ᱥᱚᱦᱨᱟᱭ ᱨᱮᱜᱮ᱾ ᱟᱪᱪᱷᱟ, ᱟᱪᱪᱷᱟ᱾ ᱵᱟᱦᱟ ᱥᱚᱦᱨᱟᱭ ᱵᱚᱸᱜᱟ ᱜᱮ᱾ ᱵᱟᱦᱟ ᱥᱚᱦᱨᱟᱭ ᱵᱚᱞᱛᱮ ᱟᱹᱛᱩ ᱡᱟᱠᱟᱛ ᱛᱮ ᱚᱱᱠᱟ ᱟᱞᱟᱫᱟ ᱟᱨ ᱟᱯᱮ ᱟᱛᱮ ᱟᱞᱟᱫᱟ? ᱦᱮᱸ, ᱚᱱᱟ ᱫᱚ ᱟᱞᱟᱫᱟ ᱵᱚᱞᱮ, ᱟᱪᱪᱷᱟ, ᱚᱲᱟᱜ ᱨᱮᱭᱟᱜ ᱫᱚ ᱠᱟᱱᱟ᱾ ᱛᱟᱦᱚᱞᱮ ᱟᱯᱮ ᱱᱚᱣᱟ ᱠᱚᱨᱮ ᱜᱩᱛᱤᱭᱟᱹ ᱢᱮᱱᱟᱜ ᱠᱚ ᱛᱟᱯᱮᱭᱟ? ᱦᱮᱸ, ᱢᱮᱱᱟᱜ ᱠᱚᱜᱮᱭᱟ᱾ ᱫᱚᱢᱮ ᱜᱮ? ᱦᱟᱱᱟ ᱴᱚᱞᱟ ᱨᱮ ᱪᱷᱚᱞᱟᱜᱟᱹᱲᱤᱭᱟᱹ ᱠᱟᱱ ᱜᱮᱭᱟ᱾ ᱦᱮᱸ᱾ ᱯᱨᱟᱭ ᱠᱩᱞᱦᱤ ᱵᱟᱨ ᱚᱲᱟᱜ ᱛᱤᱱᱟᱹᱜ ᱵᱟᱫ ᱦᱮᱱᱟᱜ ᱠᱚᱣᱟ᱾ ᱟᱪᱪᱷᱟ, ᱟᱪᱪᱷᱟ᱾ ᱯᱟᱹᱣᱨᱤᱭᱟᱹ ᱜᱮ ᱠᱟᱱᱟ᱾ ᱦᱮᱸ, ᱮᱠᱮᱱ ᱯᱟᱹᱣᱨᱤᱭᱟᱹ ᱜᱮ᱾ ᱛᱟᱨᱯᱚᱨᱮ ᱱᱚᱣᱟ ᱴᱚᱞᱟ ᱨᱮᱦᱚᱸ ᱢᱮᱱᱟᱜ ᱠᱚᱣᱟ, ᱦᱟᱴ ᱜᱟᱪᱷᱟ ᱨᱮ ᱢᱮᱱᱟᱜ ᱠᱚᱣᱟ᱾ ᱟᱪᱪᱷᱟ᱾ ᱜᱤᱨᱤᱡᱳᱨ ᱨᱮ ᱢᱮᱱᱟᱜ ᱠᱚᱣᱟ᱾ ᱟᱪᱪᱷᱟ᱾ ᱢᱮᱱᱟᱜ ᱵᱟᱲᱟ ᱠᱚᱜᱮᱭᱟ᱾ ᱱᱚᱜᱼᱚᱭ ᱵᱤᱨᱵᱷᱩᱢ ᱡᱮᱞᱟ ᱨᱮᱫᱚ ᱯᱟᱹᱣᱨᱤᱭᱟᱹ ᱦᱚᱲ ᱢᱮᱱᱟᱜ ᱠᱚᱣᱟ, ᱱᱚᱜᱼᱚᱭ ᱠᱚ ᱵᱚᱸᱜᱟᱜ ᱠᱟᱱᱟ ᱥᱮᱫᱟᱭ ᱵᱟᱝ, ᱞᱮᱠᱟ ᱜᱮ᱾ ᱟᱨ ᱢᱤᱫᱴᱮᱡ ᱯᱩᱨᱩᱞᱤᱭᱟᱹ ᱨᱮᱞᱮ ᱟᱸᱡᱚᱢ ᱠᱟᱫᱟ, ᱢᱤᱫᱴᱮᱡ ᱯᱩᱨᱩᱞᱤᱭᱟᱹ ᱩᱱᱤ ᱪᱤᱞᱤ ᱢᱟᱥᱴᱟᱨ ᱠᱟᱱᱟᱭ ᱥᱮ ᱪᱤᱞᱤ ᱱᱟᱭᱚᱠᱮ ᱛᱟᱦᱮᱸ ᱠᱟᱱᱟ, ᱥᱮ ᱩᱱᱤ ᱢᱤᱫᱴᱮᱡ ᱯᱟᱹᱣᱨᱤᱭᱟᱹ ᱦᱚᱲ ᱠᱟᱱᱟᱭ᱾ ᱟᱪᱪᱷᱟ, ᱟᱨ ᱱᱚᱣᱟ ᱠᱚᱨᱮ ᱠᱟᱪᱷᱟ ᱠᱟᱪᱷᱤ ᱱᱩᱠᱩ ᱟᱯᱮ ᱡᱟᱦᱟᱸ ᱟᱞᱮ ᱫᱚ ᱟᱫᱚ ᱱᱟᱛᱮ ᱵᱤᱦᱟᱨ ᱥᱮᱫ ᱦᱮᱱᱟᱜ ᱠᱚᱣᱟ᱾ ᱵᱤᱦᱟᱨ ᱥᱮᱫ ᱦᱮᱱᱟᱜ ᱠᱚᱣᱟ᱾ ᱵᱤᱦᱟᱨ ᱥᱮᱫ ᱦᱮᱱᱟᱜ ᱠᱚᱣᱟ᱾ ᱟᱪᱪᱷᱟ᱾ ᱵᱤᱦᱟᱨ ᱥᱮᱫ ᱜᱮ ᱦᱮᱱᱟᱜ ᱠᱚᱣᱟ ᱡᱟᱹᱥᱛᱤ ᱫᱚ᱾ ᱦᱳᱭ, ᱟᱫᱚ ᱟᱞᱮ ᱚᱱᱟ ᱡᱷᱟᱲᱜᱨᱟᱢ ᱠᱚᱨᱮ, ᱵᱟᱸᱠᱩᱲᱟ ᱠᱚᱨᱮ ᱫᱚ ᱡᱟᱹᱥᱛᱤ ᱠᱟᱭᱛᱮ ᱦᱟᱸᱥᱫᱟ, ᱢᱟᱨᱰᱤ, ᱥᱚᱨᱮᱱ, ᱦᱮᱢᱵᱨᱚᱢ, ᱠᱤᱥᱠᱩ ᱟᱨ ᱢᱩᱨᱢᱩ, ᱱᱩᱠᱩ ᱫᱚ ᱟᱹᱰᱤ ᱥᱟᱸᱜᱮ ᱠᱚ ᱧᱮᱞᱚᱜᱼᱟ᱾ ᱦᱮᱸ, ᱦᱮᱸ, ᱦᱮᱸ᱾ ᱟᱨ ᱴᱩᱰᱩ, ᱵᱟᱥᱠᱮ, ᱵᱮᱥᱨᱟ ᱱᱩᱠᱩ ᱫᱚ ᱤᱱᱠᱟᱹ ᱠᱚᱢ ᱢᱟᱪᱷᱟ ᱧᱚᱜ᱾ ᱱᱚᱣᱟ ᱠᱚᱨᱮ ᱫᱚ ᱪᱚᱬᱮ ᱟᱨ ᱯᱟᱹᱣᱨᱤᱭᱟᱹ ᱠᱚᱫᱚ ᱮᱠᱟᱞ ᱜᱮ ᱵᱟᱠᱚ ᱧᱮᱞᱚᱜᱼᱟ᱾ ᱱᱚᱣᱟ ᱠᱚᱨᱮ ᱫᱚ ᱩᱱᱠᱩ ᱪᱚᱬᱮ ᱵᱮᱥᱨᱟ ᱠᱚᱦᱚᱸ ᱢᱮᱱᱟᱜ ᱠᱚᱜᱮᱭᱟ, ᱠᱤᱥᱠᱩ ᱠᱚᱦᱚᱸ ᱢᱮᱱᱟᱜ ᱠᱚᱜᱮᱭᱟ᱾ ᱦᱮᱸ, ᱠᱤᱥᱠᱩ ᱫᱚ ᱢᱮᱱᱟᱜ ᱠᱚᱜᱮᱭᱟ ᱜᱚᱴᱟ ᱜᱮ᱾ ᱱᱚᱣᱟ ᱠᱚᱨᱮ ᱫᱚ ᱢᱮᱱᱟᱜ ᱜᱮᱭᱟ, ᱪᱚᱬᱮ ᱠᱚᱦᱚᱸ ᱢᱮᱱᱟᱜ ᱜᱮᱭᱟ, ᱵᱮᱥᱨᱟ ᱦᱚᱸ ᱢᱮᱱᱟᱜ ᱜᱮᱭᱟ᱾ ᱟᱪᱪᱷᱟ, ᱟᱪᱪᱷᱟ᱾ ᱵᱟᱫᱚᱞᱤ ᱫᱚ ᱢᱟᱱᱰᱤ ᱦᱚᱲ ᱜᱮ᱾ ᱢᱟᱱᱰᱤ ᱦᱚᱲ ᱜᱮ᱾ ᱩᱱᱠᱩ ᱫᱚ ᱢᱟᱱᱰᱤ ᱦᱚᱲ ᱜᱮ, ᱟᱨ ᱠᱚᱭᱰᱟ ᱠᱚᱫᱚ ᱠᱤᱥᱠᱩ ᱦᱚᱲ ᱜᱮ᱾ ᱛᱟᱦᱚᱞᱮ ᱡᱟᱠ, ᱱᱩᱠᱩ ᱛᱮᱦᱮᱧ ᱵᱚᱱ ᱧᱟᱯᱟᱢ ᱮᱱᱟ ᱥᱮᱛᱟᱜ ᱯᱟᱭᱟᱨ ᱨᱮ, ᱟᱹᱰᱤ ᱢᱚᱡᱽ ᱯᱟᱹᱣᱨᱤᱭᱟᱹ ᱦᱚᱲ ᱥᱟᱞᱟᱜ᱾ ᱱᱩᱠᱩ ᱟᱹᱰᱤ ᱨᱩᱥᱤᱠᱟ ᱦᱚᱲ ᱠᱟᱱ ᱜᱮᱭᱟ ᱠᱚ᱾ ᱟᱨ ᱱᱩᱠᱩᱣᱟᱜ ᱴᱤᱢ ᱨᱮ ᱪᱮᱫ, ᱟᱢ ᱫᱚ ᱴᱟᱢᱟᱠ ᱮᱢ ᱨᱩᱭᱟ? ᱵᱟᱝ, ᱛᱩᱢᱫᱟᱜ᱾ ᱛᱩᱢᱫᱟᱜ᱾ ᱩᱱᱤ ᱫᱚ ᱛᱩᱢᱫᱟᱜ ᱢᱟᱹᱫᱟᱹᱲᱤᱭᱟᱹ ᱠᱟᱱ ᱛᱟᱵᱚᱱᱟᱭ, ᱟᱹᱰᱤ ᱢᱚᱡᱽ ᱛᱩᱢᱫᱟᱜ ᱨᱩᱭᱟ᱾ ᱟᱨ ᱟᱥᱟ ᱦᱩᱭᱩᱜ ᱠᱟᱱᱟ ᱦᱟᱸᱜ, ᱡᱟᱦᱟᱸ ᱠᱳᱞᱠᱟᱛᱟ ᱨᱮ ᱚᱰᱤᱥᱚᱱ ᱠᱚ ᱮᱢ ᱠᱟᱫᱟ, ᱡᱟᱹᱱᱤᱡ ᱠᱷᱟᱱ ᱯᱚᱡᱮᱴᱤᱵᱷ ᱜᱮ ᱦᱩᱭᱩᱜ ᱠᱟᱱᱟ, ᱡᱟᱦᱟᱸ ᱩᱰᱟᱹᱝ ᱠᱷᱚᱵᱚᱨ ᱠᱚ ᱧᱟᱢ ᱟᱠᱟᱫᱟ, ᱯᱚᱡᱮᱴᱤᱵᱷ ᱜᱮ ᱦᱩᱭᱩᱜ ᱠᱟᱱᱟ ᱦᱟᱸᱜ᱾ ᱟᱫᱚ ᱚᱱᱮ ᱪᱚ ᱪᱟᱞᱟᱣ ᱞᱮᱱ ᱵᱚᱱ᱾ ᱦᱳᱭ, ᱦᱳᱭ, ᱦᱳᱭ᱾ ᱵᱟᱝ ᱱᱟᱦᱟᱜ, ᱟᱫᱚ ᱚᱱᱟ ᱢᱟ ᱯᱚᱨᱤᱠᱠᱷᱟ ᱵᱚᱱ ᱮᱢ ᱠᱮᱫᱟ ᱛᱚ᱾ ᱦᱮᱸ, ᱦᱮᱸ᱾ ᱨᱮᱡᱟᱞᱴ ᱫᱚ ᱦᱟᱸᱜ ᱦᱩᱭᱩᱜᱼᱟ ᱦᱟᱸᱜ ᱱᱟᱯᱟᱭ ᱜᱮ, ᱚᱱᱠᱟ ᱵᱩᱡᱷᱟᱹᱜ ᱠᱟᱱᱟ ᱦᱟᱸᱜ᱾ ᱛᱟᱦᱚᱞᱮ ᱟᱯᱮᱭᱟᱜ ᱱᱚᱣᱟ ᱴᱤᱢ ᱨᱮᱫᱚ ᱪᱮᱫ ᱪᱮᱫ ᱠᱚ ᱮᱱᱮᱡ ᱥᱮᱨᱮᱧ ᱯᱮ ᱪᱚᱨᱪᱟᱭᱮᱫᱟ? ᱟᱞᱮ ᱫᱚ ᱱᱚᱣᱟ ᱠᱚᱨᱮ ᱡᱟ ᱢᱮᱱᱟᱜ ᱤᱭᱟᱹ ᱛᱮ ᱡᱚᱛᱚ ᱜᱮᱞᱮ ᱤᱭᱟᱹ ᱫᱟᱲᱮᱭᱟᱜᱼᱟ᱾ ᱟᱪᱪᱷᱟ, ᱟᱪᱪᱷᱟ᱾ ᱡᱚᱛᱚ ᱜᱮ᱾ ᱪᱮᱫ ᱠᱚ ᱱᱚᱛᱮ ᱪᱮᱫ ᱠᱚᱠᱚ ᱧᱩᱛᱩᱢᱟ, ᱪᱮᱫ ᱥᱮᱨᱮᱧ ᱠᱚ? ᱵᱟᱦᱟ, ᱫᱚᱝ, ᱞᱟᱜᱽᱬᱮ, ᱞᱤᱦᱟᱹ, ᱠᱩᱴᱩ, ᱜᱤᱸᱫᱩᱣᱟᱹᱨᱤ᱾ ᱠᱩᱴᱩ? ᱦᱮᱸ᱾ ᱠᱩᱴᱩ ᱫᱚ ᱪᱮᱫ ᱞᱮᱠᱟ? ᱠᱩᱴᱩ ᱚᱱᱮ ᱛᱚ ᱟᱸᱡᱚᱢ ᱵᱟᱲᱟ ᱞᱮᱫ ᱜᱮᱭᱟ ᱛᱚ, ᱨᱮᱡᱟᱞᱴ ᱥᱟᱞᱮᱫ ᱛᱟᱦᱮᱸ ᱞᱮᱱ ᱥᱚᱢᱚᱭ᱾ ᱟᱪᱪᱷᱟ, ᱟᱪᱪᱷᱟ᱾ ᱦᱳᱭ, ᱟᱫᱚ ᱥᱤᱞᱫᱟᱹ ᱫᱤᱥᱚᱢ ᱫᱚ ᱠᱩᱴᱩ ᱫᱚ ᱵᱟᱹᱱᱩᱜᱼᱟ᱾ ᱦᱮᱸ᱾ ᱱᱚᱜᱼᱚᱭ ᱵᱤᱨᱵᱷᱩᱢ ᱨᱮᱢᱟ ᱟᱸᱡᱚᱢ ᱛᱟᱵᱚᱱ ᱯᱮ, ᱱᱩᱠᱩ ᱠᱩᱴᱩ ᱠᱚ ᱥᱮᱨᱮᱧ ᱠᱚ ᱵᱟᱰᱟᱭᱟ, ᱠᱩᱴᱩ᱾ ᱦᱮᱸ᱾ ᱚᱱᱟ ᱫᱚ ᱪᱮᱫ ᱨᱮᱠᱚ ᱥᱮᱨᱮᱧᱟ? ᱚᱱᱟ ᱫᱚ ᱠᱩᱴᱩ ᱫᱚ ᱠᱚ ᱥᱮᱨᱮᱧᱟ, ᱱᱚᱣᱟ ᱫᱚ ᱚᱱᱟ ᱤᱭᱟᱹ, ᱢᱟᱱᱮ ᱥᱚᱨᱦᱟᱭ ᱢᱩᱪᱟᱹᱫ ᱨᱮᱦᱚᱸ᱾ ᱥᱚᱨᱦᱟᱭ ᱢᱩᱪᱟᱹᱫ ᱨᱮ? ᱦᱮᱸ, ᱥᱚᱨᱦᱟᱭ ᱢᱩᱪᱟᱹᱫ ᱨᱮ ᱠᱩᱴᱩ᱾ ᱠᱩᱴᱩ ᱠᱚᱫᱚ᱾ ᱟᱪᱪᱷᱟ᱾ ᱟᱨ ᱫᱩᱨᱩᱢ ᱫᱚ? ᱫᱩᱨᱩᱢ ᱡᱟᱜ ᱠᱚ᱾ ᱦᱮᱸ, ᱚᱱᱟ ᱠᱚᱫᱚ ᱟᱸᱡᱚᱢ ᱟᱠᱟᱱᱟ ᱱᱟᱥᱮ ᱱᱟᱥᱮ, ᱠᱩᱴᱩ ᱫᱚ ᱦᱟᱸᱜ ᱵᱟᱝ ᱟᱸᱡᱚᱢ ᱟᱠᱟᱱᱟ᱾ ᱦᱮᱸ, ᱚᱱᱟ ᱠᱚᱦᱚᱸ ᱢᱮᱱᱟᱜ ᱜᱮᱭᱟ᱾ ᱟᱨ ᱪᱮᱫ ᱠᱚ ᱢᱮᱛᱟᱜᱼᱟ, ᱚᱱᱟ ᱤᱭᱟᱹ, ᱚᱱᱟ ᱪᱷᱟᱹᱴᱭᱟᱹᱨ ᱠᱚ᱾ ᱟᱪᱪᱷᱟ, ᱟᱪᱪᱷᱟ, ᱪᱷᱟᱹᱴᱭᱟᱹᱨ ᱦᱚᱸᱞᱮ ᱤᱭᱟᱹ ᱜᱮᱭᱟ᱾ ᱛᱟᱨᱯᱚᱨᱮ ᱱᱚᱜᱼᱚ ᱱᱚᱣᱟ ᱪᱮᱫ ᱠᱚ ᱢᱮᱛᱟᱜ ᱠᱟᱱᱟ, ᱚᱱᱟ ᱛᱷᱟᱴ ᱵᱷᱤᱸᱫᱟᱹᱲ, ᱚᱱᱮ ᱚᱱᱟ ᱛᱷᱚᱲᱟ ᱠᱷᱩᱵ ᱵᱟᱞᱮ ᱥᱟᱵ ᱛᱤᱭᱳᱜ ᱫᱟᱲᱮᱭᱟᱫᱟ᱾ ᱚᱠᱟᱴᱟᱜ? ᱛᱷᱟᱴ ᱵᱷᱤᱸᱫᱟᱹᱲ᱾ ᱟᱪᱪᱷᱟ, ᱟᱪᱪᱷᱟ᱾ ᱚᱱᱟ ᱫᱚ ᱠᱷᱩᱵ ᱯᱟᱹᱦᱤᱞ ᱨᱮᱭᱟᱜ ᱤᱭᱟᱹ ᱠᱟᱱ ᱜᱮᱭᱟ ᱵᱚᱞᱮ᱾ ᱚᱱᱟ ᱫᱚ ᱯᱟᱪᱮᱫ ᱠᱟᱨᱟᱢ ᱨᱮᱱᱟᱜ ᱠᱟᱱ? ᱵᱟᱝ, ᱱᱚᱣᱟ ᱫᱚ ᱛᱷᱟᱴ ᱵᱷᱤᱸᱫᱟᱹᱲ ᱫᱚ ᱦᱩᱭᱩᱜ ᱠᱟᱱᱟ ᱱᱚᱣᱟ ᱡᱟᱦᱟᱸ ᱚᱱᱮ ᱞᱟᱜᱽᱬᱮ ᱠᱚ ᱢᱮᱛᱟᱜ ᱠᱟᱱ᱾ ᱟᱪᱪᱷᱟ᱾ ᱚᱱᱮ ᱤᱭᱟᱹ ᱢᱟᱜ ᱢᱚᱬᱮ᱾ ᱟᱪᱪᱷᱟ, ᱟᱪᱪᱷᱟ᱾ ᱢᱟᱜ ᱢᱚᱬᱮ ᱞᱟᱜᱽᱬᱮ ᱵᱚᱞᱮ᱾ ᱦᱚᱸ᱾ ᱚᱱᱮ ᱩᱱ ᱥᱚᱢᱚᱭ ᱜᱮ ᱚᱱᱟ ᱫᱚᱠᱚ ᱤᱭᱟᱹᱭᱟ, ᱛᱷᱟᱴ ᱵᱷᱤᱸᱫᱟᱹᱲ ᱫᱚ᱾ ᱟᱫᱚ ᱚᱱᱟ ᱠᱷᱩᱵ ᱵᱟᱞᱮ ᱥᱟᱵ ᱛᱤᱭᱳᱜ ᱫᱟᱲᱮᱭᱟᱫᱟ᱾ ᱟᱪᱪᱷᱟ, ᱟᱪᱪᱷᱟ᱾ ᱚᱱᱟ ᱠᱚᱫᱚ ᱠᱷᱩᱵ ᱟᱹᱰᱤ ᱢᱟᱨᱮ ᱨᱮᱭᱟᱜ ᱤᱭᱟᱹ ᱠᱟᱱ ᱜᱮᱭᱟ ᱵᱚᱞᱮ᱾ ᱱᱚᱜᱼᱚᱭ ᱛᱮᱦᱮᱧ ᱛᱟᱞᱟᱵᱟ ᱥᱟᱞᱟᱜ ᱵᱚᱱ ᱧᱟᱯᱟᱢᱮᱱᱟ᱾ ᱟᱹᱰᱤ ᱢᱚᱡᱽ, ᱟᱹᱰᱤ ᱨᱟᱹᱥᱠᱟᱹ ᱜᱮ, ᱱᱩᱠᱩ ᱨᱩᱥᱤᱠᱟ ᱦᱚᱲ ᱠᱟᱱᱟ ᱠᱚ᱾ ᱟᱫᱚ ᱢᱟ ᱛᱟᱦᱚᱞᱮ ᱤᱱᱠᱟᱹ ᱜᱮ, ᱥᱟᱱᱟᱢ ᱠᱚᱜᱮ ᱡᱚᱦᱟᱨ᱾